ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱧᱮᱞᱮᱫ ᱛᱤᱧᱟᱹ ᱯᱮ ᱛᱤ ᱪᱮᱫ ᱞᱮᱠᱟ ᱦᱮᱸᱫᱮ ᱟᱠᱟᱱ ᱛᱤᱧᱟᱹ, ᱚᱱᱟ ᱩᱵ ᱤᱧ ᱦᱮᱸᱫᱮ ᱟᱠᱟᱫ ᱛᱤᱧᱟᱹ ᱥᱮ, ᱤᱱᱟᱹ ᱦᱚᱛᱮᱡ ᱛᱮ ᱛᱤ ᱦᱚᱸ ᱚᱱᱠᱟ ᱦᱮᱸᱫᱮ ᱟᱠᱟᱱ ᱛᱤᱧᱟᱹ᱾ ᱡᱩᱫᱤ ᱛᱤ ᱨᱮ ᱪᱤᱠᱪᱤᱠᱤᱧ ᱛᱚᱞ ᱠᱮᱛᱤᱧᱟ, ᱮᱸᱰᱮᱠᱷᱟᱱ ᱩᱱᱟᱹᱜ ᱫᱚ ᱵᱟᱝ ᱦᱮᱸᱫᱮ ᱠᱚᱜ ᱛᱤᱧᱟᱹ᱾ ᱟᱨ ᱢᱟᱱᱮ ᱵᱟᱹᱧ ᱛᱚᱞ ᱠᱟᱜ ᱛᱤᱧᱟᱹ, ᱫᱚᱢᱮ ᱦᱮᱸᱫᱮ ᱟᱠᱟᱱ ᱛᱤᱧᱟᱹ ᱟᱹᱲᱤᱥ ᱜᱮ᱾ ᱛᱤᱱ ᱵᱟᱨ ᱫᱤᱱ ᱛᱟᱦᱮᱱᱟ ᱦᱚᱭᱛᱳ, ᱫᱤᱭᱮ ᱪᱟᱵᱟᱜᱼᱟ᱾ ᱫᱤᱭᱮ ᱱᱚᱜᱼᱚᱭ ᱛᱮᱦᱮᱧ ᱫᱚ ᱠᱷᱩᱱᱴᱟᱹᱣ ᱠᱟᱱᱟ ᱤᱧ ᱵᱟᱵᱟ ᱛᱟᱠᱚ ᱴᱷᱮᱱ, ᱟᱨ ᱱᱚᱣᱟ ᱥᱳᱲᱮ ᱠᱟᱫᱟ ᱠᱚ ᱛᱮᱦᱮᱧ ᱫᱚ᱾ ᱡᱚᱢ ᱵᱟᱲᱟ ᱠᱟᱛᱮ ᱡᱟᱹᱯᱤᱫ ᱦᱩᱭ ᱞᱮᱱᱟ, ᱱᱚᱜᱼᱚᱭ ᱱᱤᱛᱚᱜ ᱵᱮᱨᱮᱫ ᱦᱩᱭᱩᱜ ᱠᱟᱱᱟ᱾ ᱫᱤᱭᱮ ᱱᱟᱜ ᱠᱷᱟᱱ ᱰᱟᱝᱨᱤ ᱪᱷᱟᱵᱟᱜ ᱪᱷᱩᱵᱟᱹᱜ ᱦᱩᱭᱩᱜᱼᱟ, ᱢᱟᱱᱮ ᱪᱷᱟᱯ ᱮᱢᱟ ᱠᱚ ᱦᱩᱭᱩᱜᱼᱟ ᱦᱚᱲᱢᱚ ᱨᱮ᱾ ᱟᱨ ᱵᱟᱵᱟ ᱦᱚᱸᱭ ᱵᱮᱨᱮᱫ ᱠᱟᱱᱟ᱾ ᱟᱨ ᱥᱮᱛᱟᱜ ᱨᱮᱫᱚ ᱵᱟᱝ ᱟᱨᱠᱤ, ᱛᱮᱦᱮᱧ ᱫᱚ ᱩᱵ ᱤᱧ ᱞᱚᱦᱚᱫ ᱞᱮᱫ ᱛᱤᱧᱟᱹ, ᱨᱚᱦᱚᱲ ᱨᱚᱦᱚᱲ ᱠᱟᱱ ᱛᱤᱧᱟᱹ, ᱛᱚᱞ ᱠᱟᱹᱛᱤᱧᱟᱹᱧ᱾ ᱟᱫᱚ ᱵᱟᱱᱟ ᱦᱚᱲ ᱜᱮᱞᱤᱧ ᱜᱤᱛᱤᱡ ᱞᱮᱱᱟ, ᱤᱧ ᱫᱚ ᱵᱟᱹᱧ ᱡᱟᱹᱯᱤᱫ ᱠᱟᱫᱟ, ᱵᱟᱵᱟ ᱜᱮ ᱡᱟᱹᱯᱤᱫ ᱞᱮᱫᱟᱭ᱾ ᱚᱠᱟ ᱥᱮᱫ ᱵᱟᱭ ᱫᱤᱥᱟᱹᱜ ᱠᱟᱱᱟ᱾ ᱩᱱᱤ ᱦᱟᱞᱠᱟ ᱦᱟᱞᱠᱟ ᱢᱮᱫ ᱵᱮᱸᱜᱮᱫᱚᱜ ᱠᱟᱱ ᱛᱟᱭᱟ, ᱵᱮᱨᱮᱫ ᱜᱮ᱾ ᱟᱫᱚ ᱡᱮᱱᱚ ᱤᱧ ᱡᱮᱢᱱᱤᱧ ᱵᱮᱨᱮᱫ ᱮᱱᱟ, ᱟᱡ ᱦᱚᱸ ᱛᱮᱢᱱᱤ ᱵᱮᱨᱮᱫᱼᱟ, ᱦᱮᱸ ᱵᱟᱝ? ᱡᱷᱟᱹᱞᱤ ᱡᱷᱟᱹᱞᱤ ᱛᱟᱭ ᱢᱮᱫ, ᱢᱟᱱᱮ ᱟᱡ ᱦᱚᱸ ᱵᱮᱨᱮᱫᱟ᱾ ᱪᱤᱠᱟᱹᱛᱮ ᱪᱮᱫ ᱵᱩᱡᱟ? ᱤᱧᱤᱧ ᱵᱮᱨᱮᱫ ᱞᱮᱠᱷᱟᱱ ᱜᱮ ᱟᱡ ᱦᱚᱸᱭ ᱫᱟᱹᱲ ᱵᱮᱨᱮᱫᱟ, ᱢᱚᱴᱮ ᱵᱟᱭ ᱛᱟᱦᱮᱱᱟ᱾ ᱠᱷᱩᱵ ᱠᱚᱢᱮ ᱡᱟᱹᱯᱤᱫᱟ, ᱵᱟᱠᱷᱟᱱ ᱫᱚ ᱵᱟᱝ᱾ ᱤᱧᱤᱧ ᱛᱟᱦᱮᱱᱟ ᱛᱤᱱ ᱜᱷᱟᱹᱲᱤᱡ ᱟᱡ ᱥᱟᱶᱛᱮ, ᱩᱱ ᱜᱷᱟᱹᱲᱤᱡ ᱡᱟᱹᱯᱤᱫᱟᱭ, ᱵᱟᱝᱠᱷᱟᱱ ᱫᱚ ᱵᱟᱭ ᱡᱟᱹᱯᱤᱫᱟ᱾ ᱛᱚ ᱪᱚᱞᱚ ᱧᱮᱞ ᱦᱩᱭ ᱞᱮᱱ ᱜᱮ ᱪᱮᱫ ᱠᱚ ᱪᱤᱠᱟᱹᱭ ᱦᱩᱭᱩᱜᱼᱟ ᱛᱟᱨᱟᱥᱤᱧ ᱵᱮᱲᱟ᱾ ᱟᱨ ᱱᱟᱜ ᱠᱷᱟᱱ ᱡᱤᱞ ᱯᱤᱴᱷᱟᱹ ᱨᱮᱱᱟᱜ ᱯᱞᱮᱱ ᱢᱮᱱᱟᱜ ᱛᱟᱞᱮᱭᱟ᱾ ᱪᱮᱫ ᱡᱮ ᱵᱚᱞᱚ ᱟᱹᱫᱤᱧᱟ᱾ ᱡᱤᱞ ᱯᱤᱴᱷᱟᱹ ᱨᱮᱱᱟᱜ ᱯᱞᱮᱱ ᱢᱮᱱᱟᱜ ᱛᱟᱞᱮᱭᱟ, ᱱᱟᱜ ᱠᱷᱟᱱ ᱞᱮ ᱯᱤᱴᱷᱟᱹ ᱫᱟᱲᱮᱭᱟᱜ ᱠᱟᱱᱟ ᱥᱮ ᱵᱟᱝ? ᱯᱤᱴᱷᱟᱹᱭᱟᱞᱮ ᱚᱵᱚᱥᱥᱳᱭ ᱛᱮᱦᱮᱧ, ᱢᱟᱱᱮ ᱯᱤᱴᱷᱟᱹ ᱞᱮ ᱢᱚᱱᱮ ᱠᱟᱫᱟ ᱟᱹᱰᱤ ᱫᱤᱱ ᱠᱷᱚᱱ ᱡᱮ ᱥᱚᱨᱦᱟᱭ ᱦᱤᱞᱳᱜ ᱵᱚ ᱯᱤᱴᱷᱟᱹᱭᱟ᱾ ᱛᱚ ᱛᱮᱦᱮᱧ ᱞᱮ ᱯᱤᱴᱷᱟᱹᱭᱟ ᱱᱟᱜ ᱠᱷᱟᱱ᱾ ᱟᱨ ᱥᱟᱠᱟᱢ ᱠᱚ ᱦᱚᱞᱟ ᱨᱮ ᱤᱧ ᱢᱟᱭ ᱨᱚ ᱨᱮᱰᱤ ᱠᱟᱫᱟ᱾ ᱢᱟᱱᱮ ᱛᱮᱦᱮᱧ ᱵᱮᱥᱤ ᱪᱟᱯ ᱵᱟᱝ ᱦᱩᱭᱩᱜ ᱛᱟᱦᱮᱱᱟ, ᱤᱱᱟᱹ ᱦᱚᱛᱮᱡ ᱛᱮ᱾ ᱩᱱᱤ ᱵᱮᱨᱮᱫ ᱮᱱᱟᱭ᱾ ᱵᱮᱨᱮᱫ ᱮᱱᱟᱢ? ᱵᱮᱨᱮᱫ ᱟᱠᱟᱱᱟᱭ᱾ ᱛᱚ ᱠᱟᱹᱴᱤᱡ ᱦᱮᱢ ᱵᱟᱲᱟᱭᱟᱹᱧ, ᱟᱹᱪᱩᱨ ᱵᱟᱲᱟ ᱟᱹᱞᱤᱧ, ᱦᱚᱲ ᱠᱚᱞᱤᱧ ᱠᱚᱭᱚᱜ ᱵᱟᱲᱟ ᱠᱚᱣᱟ ᱪᱮ, ᱢᱟᱱᱮ ᱚᱱᱟ ᱠᱚᱨᱮ ᱨᱟᱥᱛᱟ ᱥᱮᱫ ᱨᱮᱞᱤᱧ ᱛᱟᱦᱮᱱᱟ, ᱠᱷᱮᱞ ᱵᱟᱲᱟᱭᱟᱹᱧ᱾ ᱫᱟᱹᱲ ᱵᱮᱨᱮᱫ ᱮᱱᱟᱭ᱾ ᱫᱮᱞᱟ᱾ ᱟᱨ ᱯᱷᱳᱱ ᱨᱮ ᱟᱹᱰᱤ ᱩᱥᱛᱟᱹᱨ ᱪᱟᱨᱡᱽ ᱠᱚᱢ ᱟᱠᱟᱱ ᱛᱤᱧᱟ, ᱠᱟᱹᱴᱤᱡ ᱪᱟᱨᱡᱽ ᱤᱧ ᱵᱟᱹᱭᱥᱟᱹᱣ ᱦᱚᱴᱚ ᱠᱟᱜᱼᱟ᱾ ᱩᱱᱛᱤ ᱠᱷᱮᱞ ᱦᱟᱛᱟᱲᱟᱭ ᱥᱮ ᱪᱤᱠᱟᱹᱭ ᱦᱟᱛᱟᱲ, ᱠᱷᱮᱞ ᱚᱵᱚᱥᱥᱳᱭ ᱠᱷᱮᱞᱟᱭ, ᱟᱹᱪᱩᱨ ᱵᱟᱲᱟ ᱟᱹᱞᱤᱧ᱾ ᱛᱟᱪᱷᱟᱲᱟ ᱠᱟᱹᱢᱤ ᱵᱟᱹᱱᱩᱜ ᱛᱟᱹᱞᱤᱧᱟ, ᱡᱚᱢ ᱧᱩ ᱜᱤᱛᱤᱡ ᱟᱹᱪᱩᱨ ᱵᱟᱲᱟ, ᱚᱱᱟᱜᱮ᱾ ᱫᱤᱭᱮ ᱟᱨ ᱱᱚᱜᱼᱚᱭ ᱱᱤᱛᱚᱜ ᱛᱟᱨᱟᱥᱤᱧ ᱵᱮᱲᱟ ᱠᱟᱹᱴᱤᱡ ᱜᱮᱸᱫᱟ ᱵᱟᱸᱫᱮ ᱦᱩᱭ ᱠᱟᱱᱟ᱾ ᱟᱨ ᱱᱚᱜᱼᱚᱭ ᱞᱮᱸᱜᱟ ᱛᱤᱨᱤᱧ ᱥᱟᱵ ᱠᱟᱫᱟ ᱥᱮ, ᱱᱚᱣᱟ ᱫᱚ ᱟᱞᱛᱟ, ᱪᱷᱟᱵᱟᱜ ᱪᱷᱩᱵᱩᱜ ᱠᱚ ᱦᱩᱭᱩᱜᱼᱟ ᱰᱟᱝᱨᱤ᱾ ᱱᱚᱜᱼᱚᱭ ᱢᱟᱱᱮ ᱱᱟᱣᱟ ᱟᱞᱛᱟ ᱠᱟᱱᱟ, ᱟᱹᱭᱴᱷᱟᱹ ᱟᱞᱛᱟ ᱫᱚ ᱵᱟᱝ ᱠᱟᱱᱟ᱾ ᱱᱚᱣᱟ ᱛᱮᱜᱮ ᱱᱟᱜ ᱠᱷᱟᱱ ᱰᱟᱝᱨᱤ ᱪᱷᱟᱵᱟᱜ ᱪᱷᱩᱵᱩᱜ ᱠᱚ ᱦᱩᱭᱩᱜᱼᱟ᱾ ᱟᱨ ᱱᱚᱜᱼᱚᱭ ᱱᱚᱛᱮ ᱤᱧ ᱢᱟ ᱛᱟᱹᱠᱤᱱ ᱠᱤᱱ ᱞᱟᱦᱟ ᱟᱠᱟᱱᱟ, ᱤᱧ ᱢᱟ ᱟᱨ ᱵᱟᱵᱟ ᱪᱟᱞᱟᱜ ᱠᱟᱱᱟ ᱠᱤᱱ, ᱛᱟᱲᱟᱢ ᱠᱟᱫᱟ ᱠᱤᱱ᱾ ᱳᱭ ᱟᱨᱠᱤ ᱰᱟᱝᱨᱤ ᱪᱷᱟᱵᱟᱜ ᱪᱷᱩᱵᱩᱜ, ᱥᱩᱱᱩᱢ ᱠᱚ ᱚᱡᱚᱜ, ᱥᱤᱸᱫᱩᱨ ᱠᱚ ᱚᱡᱚᱜ, ᱚᱱᱟ ᱠᱚᱜᱮ ᱦᱩᱭᱩᱜᱼᱟ᱾ ᱰᱟᱝᱨᱤ ᱠᱷᱩᱱᱴᱟᱹᱣ ᱢᱩᱱᱴᱟᱹᱣ ᱫᱚ ᱪᱮᱫ ᱦᱚᱸ ᱵᱟᱝ ᱦᱩᱭᱩᱜᱼᱟ, ᱥᱩᱫᱷᱩ ᱢᱟᱱᱮ ᱚᱲᱟᱜ ᱦᱚᱲ ᱤᱭᱟᱹ ᱛᱮᱜᱮ᱾ ᱟᱨ ᱡᱟᱦᱟᱸ ᱥᱮᱫ ᱠᱷᱩᱱᱴᱟᱹᱣ ᱦᱩᱭᱩᱜ ᱠᱟᱱᱟ, ᱚᱱᱛᱮ ᱫᱚ ᱫᱚᱢᱮ ᱨᱟᱹᱥᱠᱟᱹ ᱜᱮ ᱵᱩᱡᱷᱟᱹᱜ ᱠᱟᱱᱟ, ᱦᱮᱸ ᱵᱟᱝ ᱥᱮ? ᱱᱚᱛᱮ ᱫᱚ ᱠᱷᱩᱱᱴᱟᱹᱣ ᱢᱩᱱᱴᱟᱹᱣ ᱵᱟᱝ ᱦᱩᱭᱩᱜᱼᱟ, ᱢᱟᱱᱮ ᱤᱧ ᱡᱟᱧ ᱛᱟᱦᱮᱸ ᱠᱟᱱᱟ ᱪᱷᱳᱴᱳ ᱠᱷᱚᱱ ᱱᱚᱣᱟ ᱟᱛᱳ ᱨᱮ ᱢᱤᱫ ᱫᱷᱟᱣ ᱦᱚᱸ ᱵᱟᱝ ᱦᱩᱭ ᱠᱟᱱᱟ, ᱟᱨ ᱦᱩᱭᱩᱜᱼᱟ ᱥᱮ ᱵᱟᱝ ᱠᱤ ᱡᱟᱹᱱᱤ ᱪᱚ᱾ ᱱᱚᱜᱼᱚᱭ ᱥᱩᱱᱩᱢ ᱠᱚ ᱚᱡᱚᱜ ᱦᱩᱭᱱᱟ, ᱫᱤᱭᱮ ᱤᱧ ᱢᱟ ᱥᱤᱸᱫᱩᱨ ᱠᱚᱭ ᱞᱟᱴᱷᱟ ᱛᱟᱹᱠᱤᱱᱟ ᱫᱮᱨᱮᱧ ᱠᱚᱨᱮ, ᱢᱚᱞᱚᱝ ᱠᱚᱨᱮ᱾ ᱯᱮᱭᱟ ᱰᱟᱝᱨᱤ ᱯᱮᱭᱟ ᱥᱟᱠᱟᱢ ᱨᱮ ᱵᱷᱟᱜᱽ ᱫᱟᱭ ᱡᱟᱹᱱᱤᱡ᱾ ᱟᱨ ᱱᱚᱜᱼᱚᱭ ᱢᱤᱫᱴᱮᱡ ᱰᱟᱝᱨᱤ ᱚᱡᱚᱜ ᱟᱭ ᱠᱟᱱᱟᱭ᱾ ᱢᱟᱱᱮ ᱵᱮᱥᱤ ᱵᱚᱲᱚ ᱵᱚᱲᱚ ᱰᱟᱝᱨᱤ ᱵᱟᱝ ᱠᱟᱱ ᱛᱟᱞᱮᱭᱟ ᱠᱚ, ᱠᱟᱹᱴᱤᱡ ᱧᱚᱜ ᱜᱮᱭᱟ ᱠᱚ᱾ ᱱᱤᱭᱟᱹ ᱫᱷᱟᱣ ᱜᱮ ᱦᱟᱛᱟᱣ ᱟᱠᱟᱫ ᱠᱚᱣᱟᱭ ᱤᱧ ᱵᱟᱵᱟ᱾ ᱪᱷᱳᱴᱳ ᱜᱮᱭᱟ ᱠᱚ, ᱫᱚᱢᱮ ᱵᱟᱠᱚ ᱵᱚᱲᱚ ᱜᱮᱭᱟ᱾ ᱟᱨ ᱪᱮᱫ ᱞᱮᱠᱟᱜ ᱠᱟᱱᱟ ᱠᱚ ᱰᱟᱝᱨᱤ ᱦᱟᱱᱛᱮ ᱱᱟᱛᱮ, ᱟᱠᱚᱣᱟᱜ ᱯᱚᱨᱚᱵᱽ ᱥᱮ, ᱳᱭ ᱡᱚᱱᱱᱚ ᱛᱤᱸᱜᱩ ᱛᱷᱤᱨ ᱜᱮ ᱵᱟᱠᱚ ᱛᱟᱦᱮᱱ ᱠᱟᱱᱟ᱾ ᱟᱨ ᱢᱟᱡᱷᱮ ᱢᱚᱫᱽᱫᱷᱮ ᱵᱟᱵᱟᱭ ᱪᱤᱠᱟᱹᱜ ᱠᱟᱱ ᱪᱚ, ᱫᱚᱢᱮ ᱜᱳᱞ ᱫᱟᱭ᱾ ᱟᱨ ᱱᱚᱜᱼᱚᱭ ᱪᱷᱟᱵᱟᱜ ᱪᱷᱩᱵᱩᱜᱮᱫ ᱠᱚᱣᱟᱭ᱾ ᱟᱨ ᱚᱠᱚᱭ ᱠᱚ ᱥᱮᱫ ᱱᱚᱝᱠᱟ ᱠᱚ ᱪᱷᱟᱵᱟᱜ ᱪᱷᱩᱵᱩᱜ ᱠᱚᱣᱟ ᱥᱮ ᱵᱟᱝ, ᱞᱟᱹᱭᱟᱹᱧ ᱯᱮ ᱠᱚᱢᱮᱱᱴ ᱠᱟᱛᱮ᱾ ᱢᱟᱱᱮ ᱟᱵᱚᱣᱟᱜ ᱥᱚᱨᱦᱟᱭ ᱯᱚᱨᱚᱵᱽ ᱨᱮᱫᱚ ᱠᱚ ᱪᱷᱟᱵᱟᱜ ᱪᱷᱩᱵᱩᱜ ᱠᱚᱜᱮᱭᱟ, ᱱᱚᱣᱟ ᱫᱚ ᱰᱟᱝᱨᱤᱭᱟᱜ ᱯᱚᱨᱚᱵᱽ ᱠᱟᱱ ᱜᱮᱭᱟ᱾ ᱟᱨ ᱱᱚᱜᱼᱚᱭ ᱱᱚᱰᱮ ᱠᱟᱹᱴᱤᱡ ᱵᱷᱤᱰᱤᱭᱳ ᱞᱤᱧ ᱛᱩᱞᱟᱹᱜ ᱠᱟᱱᱟ᱾ ᱟᱨ ᱤᱧ ᱥᱮ ᱱᱤᱭᱟᱹ ᱫᱷᱟᱣ ᱪᱮᱫ ᱦᱚᱸ ᱵᱟᱹᱧ ᱟᱹᱜᱩ ᱟᱠᱟᱫ ᱛᱤᱧᱟᱹ ᱥᱟᱡᱟᱣ ᱜᱩᱡᱟᱹᱣ ᱡᱤᱱᱤᱥ, ᱳᱭ ᱡᱚᱱᱱᱚ ᱥᱤᱢᱯᱤᱞ ᱢᱚᱫᱽᱫᱷᱮ ᱨᱮᱜᱮᱧ ᱥᱟᱡᱟᱣ ᱠᱟᱱᱟ᱾ ᱟᱨ ᱪᱮᱫ ᱤᱧ ᱞᱟᱹᱭᱟ, ᱱᱚᱜᱼᱚᱭ ᱱᱚᱝᱠᱟ ᱰᱟᱝᱨᱤ ᱠᱤᱱ ᱧᱮᱞᱚᱜ ᱠᱟᱱᱟ᱾ ᱛᱚ ᱰᱟᱝᱨᱤ ᱪᱷᱟᱵᱟ ᱪᱷᱩᱵᱩ ᱠᱮᱫ ᱠᱚᱣᱟᱞᱮ, ᱥᱩᱱᱩᱢ ᱠᱚᱞᱮ ᱚᱡᱚᱜᱟᱜ ᱠᱚᱣᱟ, ᱚᱱᱟ ᱠᱚ ᱡᱷᱚᱛᱚ ᱠᱟᱹᱢᱤ ᱦᱩᱭ ᱠᱟᱱ ᱛᱟᱞᱮᱭᱟ᱾ ᱫᱤᱭᱮ ᱚᱱᱟ ᱯᱚᱨᱮ ᱱᱤᱛᱚᱜ ᱫᱚ ᱯᱤᱴᱷᱟᱹ ᱨᱮᱱᱟᱜ ᱯᱨᱚᱥᱛᱩᱛᱤ ᱟᱨᱠᱤ, ᱯᱤᱴᱷᱟᱹᱭᱟᱞᱮ ᱱᱤᱛᱚᱜ ᱫᱚ᱾ ᱟᱫᱚ ᱢᱟᱱᱮ ᱢᱟᱱᱮ ᱱᱚᱛᱮ ᱫᱚ ᱠᱷᱩᱱᱴᱟᱹᱣ ᱢᱩᱱᱴᱟᱹᱣ ᱵᱟᱝ ᱦᱩᱭᱩᱜᱼᱟ, ᱰᱟᱹᱝᱨᱤ ᱵᱟᱠᱚ ᱛᱚᱞ ᱠᱚᱣᱟ, ᱵᱟᱠᱚ ᱠᱷᱩᱱᱴᱟᱹᱣ ᱠᱚᱣᱟ, ᱡᱟ ᱨᱟᱹᱥᱠᱟᱹ ᱜᱮ ᱚᱲᱟᱜ ᱨᱮ ᱡᱚᱢ ᱧᱩ ᱵᱚᱸᱜᱟ ᱵᱩᱨᱩ᱾ ᱟᱪᱪᱷᱟ, ᱵᱟᱹᱪᱷᱤᱵᱩᱜ ᱥᱩᱱᱩᱢ ᱥᱤᱸᱫᱩᱨ ᱚᱱᱟ ᱫᱚ ᱚᱡᱚᱜ ᱫᱚ ᱦᱩᱭᱩᱜ ᱜᱮ, ᱰᱟᱹᱝᱨᱤᱭᱟᱜ ᱜᱮ ᱯᱚᱨᱚᱵᱽ ᱠᱟᱱᱟ ᱱᱤᱭᱟᱹ ᱫᱚ᱾ ᱛᱚ ᱚᱱᱟ ᱠᱚ ᱠᱟᱹᱢᱤ ᱦᱩᱭᱱᱟ, ᱱᱤᱛᱚᱜ ᱫᱚ ᱯᱤᱴᱷᱟᱹᱭ ᱦᱩᱭᱩᱜᱼᱟ ᱢᱚᱱᱮ ᱦᱩᱭᱩᱜ ᱠᱟᱱᱟ ᱟᱨᱠᱤ᱾ ᱩᱱᱟᱹᱜ ᱛᱟᱲᱟᱛᱟᱲᱤ ᱫᱚ ᱵᱟᱝ, ᱠᱟᱹᱴᱤᱡ ᱧᱤᱫᱟᱹ ᱠᱟᱛᱮ᱾ ᱱᱤᱛᱚᱜ ᱫᱚ ᱢᱟᱨᱥᱟᱞ ᱜᱮᱭᱟ ᱟᱹᱰᱤ ᱩᱥᱛᱟᱹᱨ ᱜᱮ᱾ ᱛᱚ ᱚᱱᱟ ᱠᱚᱜᱮ᱾ ᱟᱨ ᱱᱚᱜᱼᱚᱭ ᱱᱚᱛᱮ ᱨᱮ ᱦᱚᱸ ᱚᱱᱟ ᱯᱨᱚᱫᱤᱯ ᱠᱚ ᱡᱩᱞ ᱦᱩᱭ ᱠᱟᱱᱟ, ᱛᱮᱦᱮᱧ ᱫᱷᱟᱹᱵᱤᱡ ᱜᱮᱛᱚ ᱞᱟᱥᱴ ᱟᱨᱠᱤ᱾ ᱟᱨ ᱱᱚᱜᱼᱚᱭ ᱯᱤᱴᱷᱟᱹ ᱞᱟᱹᱜᱤᱫ ᱥᱚᱨᱚᱧᱡᱟᱢ, ᱯᱮᱸᱭᱟᱡᱽ ᱠᱚᱧ ᱜᱮᱫ ᱮᱫᱟ᱾ ᱟᱨ ᱵᱮᱥᱤ ᱠᱚᱨᱮ ᱞᱟᱜᱟᱜᱼᱟ ᱥᱮ ᱯᱤᱴᱷᱟᱹ ᱨᱮᱫᱚ ᱯᱮᱸᱭᱟᱡᱽ, ᱳᱭ ᱡᱚᱱᱱᱚ ᱵᱮᱥᱤ ᱠᱚᱨᱮ ᱜᱮᱫ ᱦᱩᱭᱩᱜ ᱠᱟᱱᱟ᱾ ᱟᱨ ᱮᱛᱚ ᱢᱮᱫ ᱡᱚᱞᱟᱜ ᱠᱟᱱ ᱛᱤᱧ ᱛᱟᱦᱮᱸᱫ ᱡᱮ ᱩᱱᱟᱹᱜ ᱯᱮᱸᱭᱟᱡᱽ ᱤᱧ ᱜᱮᱫ ᱮᱫᱟ, ᱫᱚᱢᱮ ᱢᱮᱫ ᱡᱚᱞᱟᱜ ᱠᱟᱱ ᱛᱤᱧ ᱛᱟᱦᱮᱸᱫ᱾ ᱟᱹᱲᱤᱥ ᱜᱮᱧ ᱵᱩᱡᱷᱟᱹᱣᱮᱫ ᱛᱟᱦᱮᱸᱫ, ᱢᱚᱱᱮ ᱦᱩᱭᱩᱜ ᱠᱟᱱ ᱛᱤᱧ ᱛᱤᱱ ᱛᱟᱲᱟᱛᱟᱲᱤᱧ ᱜᱮᱫ ᱪᱟᱵᱟᱭᱟ ᱛᱚᱵᱮ ᱥᱟᱱᱛᱤ᱾ ᱢᱟᱱᱮ ᱟᱹᱰᱤ ᱩᱥᱛᱟᱹᱨ ᱜᱮᱫ ᱥᱮ, ᱳᱭ ᱡᱚᱱᱱᱚ ᱚᱱᱠᱟ ᱜᱮ ᱦᱩᱭᱩᱜᱼᱟ᱾ ᱟᱨ ᱵᱟᱵᱟ ᱫᱚ ᱟᱡ ᱢᱟᱢᱟᱭᱩ ᱦᱮᱢ ᱠᱟᱫᱮᱭᱟᱭ, ᱟᱨᱠᱤᱱ ᱟᱹᱪᱩᱨ ᱵᱟᱲᱟᱜ ᱠᱟᱱᱟ, ᱪᱟᱦᱟᱵ ᱵᱟᱲᱟᱭ ᱫᱟᱠᱤᱱ ᱚᱱᱟ ᱠᱚᱨᱮ᱾ ᱫᱚᱢᱮ ᱵᱚᱢ ᱠᱚ ᱚᱴᱮᱡ ᱮᱫᱟ ᱜᱤᱫᱽᱨᱟᱹ, ᱫᱚᱢᱮ ᱵᱚᱢ ᱥᱟᱰᱮᱜ ᱠᱟᱱᱟ᱾ ᱢᱟᱱᱮ ᱜᱤᱫᱽᱨᱟᱹ ᱦᱚᱸ ᱛᱮᱦᱮᱧ ᱞᱟᱥᱴ ᱛᱚ, ᱞᱟᱥᱴ ᱵᱚᱢ ᱚᱴᱮᱡ ᱟᱨᱠᱤ, 3 ᱫᱤᱱ ᱛᱮᱦᱮᱧ ᱠᱷᱟᱱ ᱜᱮ ᱦᱩᱭᱱᱟ᱾ ᱫᱚᱢᱮ ᱠᱚ ᱚᱴᱮᱡ ᱮᱫᱟ, ᱢᱟᱱᱮ ᱛᱤᱱᱟᱹᱜ ᱡᱟᱹᱱᱤᱡ ᱛᱟᱦᱮᱸ ᱠᱟᱱ ᱛᱟᱠᱚᱣᱟ ᱡᱷᱚᱛᱚ ᱠᱚ ᱴᱷᱩ ᱪᱟᱵᱟᱭᱮᱫ ᱛᱟᱠᱚᱣᱟ᱾ ᱟᱨ ᱡᱟ ᱥᱟᱰᱮ ᱠᱟᱱᱟ, ᱟᱨ ᱱᱚᱸᱰᱮ ᱴᱷᱮᱱ ᱜᱮ ᱟᱨᱠᱤ ᱢᱳᱲ ᱞᱮᱠᱟ, ᱢᱳᱲ ᱞᱮᱠᱟ ᱵᱚᱞᱛᱮ ᱜᱮᱞᱮ ᱥᱠᱩᱞ ᱠᱟᱱᱟ ᱛᱚ, ᱱᱚᱸᱰᱮ ᱡᱷᱚᱛᱚ ᱜᱚᱴᱟ ᱦᱟᱱᱛᱮ ᱪᱮᱛᱟᱱ ᱯᱟᱲᱟ ᱞᱟᱛᱟᱨ ᱯᱟᱲᱟ ᱨᱮᱱ ᱜᱤᱫᱽᱨᱟᱹ ᱠᱚ ᱦᱤᱡᱩᱜ, ᱫᱚᱢᱮ ᱠᱚ ᱚᱴᱮᱡᱮᱫ ᱛᱟᱦᱮᱸᱫ᱾ ᱟᱨ ᱱᱚᱜᱼᱚᱭ ᱱᱚᱣᱟ ᱯᱮᱸᱭᱟᱡᱽ, ᱟᱫᱟ ᱟᱨ ᱨᱟᱹᱥᱩᱱ ᱫᱚ ᱵᱟᱡᱟᱨ ᱨᱮᱜᱮ, ᱛᱤᱨᱮ ᱤᱧ ᱵᱟᱵᱟᱭ ᱟᱹᱜᱩᱭᱟ ᱩᱱ ᱪᱷᱟᱲᱟᱣ ᱠᱟᱜ ᱦᱩᱭᱩᱜᱼᱟ, ᱛᱟᱨᱯᱚᱨᱮ ᱠᱚᱴᱮᱡ ᱦᱩᱭᱩᱜᱼᱟ᱾ ᱟᱨ ᱚᱱᱟ ᱢᱚᱫᱽᱫᱷᱮ ᱨᱟᱹᱥᱩᱱ ᱢᱮᱱᱟᱜᱼᱟ, ᱨᱟᱹᱥᱩᱱ ᱟᱹᱜᱩ ᱞᱮᱫᱟᱞᱮ, ᱪᱟᱵᱟ ᱟᱠᱟᱱᱟ᱾ ᱟᱨ ᱱᱚᱜᱼᱚᱭ ᱛᱤᱱᱟᱹᱜ ᱜᱟᱱ ᱯᱮᱸᱭᱟᱡᱽ ᱤᱧ ᱜᱮᱫ ᱟᱠᱟᱫᱟ, ᱟᱹᱰᱤ ᱩᱥᱛᱟᱹᱨ᱾ ᱟᱨ ᱱᱚᱣᱟ ᱯᱮᱸᱭᱟᱡᱽ ᱠᱚᱫᱚ ᱦᱟᱱᱮ ᱛᱤᱥ ᱨᱮᱠᱚ ᱨᱚᱦᱚᱭ ᱞᱮᱫᱟ, ᱩᱱ ᱫᱤᱱᱟᱜ ᱠᱟᱱ ᱜᱮᱭᱟ, ᱢᱮᱱᱟᱜ ᱛᱟᱠᱚ ᱜᱮᱭᱟ ᱮᱠᱷᱚᱱᱳ᱾ ᱟᱨ ᱵᱮᱥᱤ ᱵᱟᱹᱱᱩᱜ ᱛᱟᱠᱚᱣᱟ, 1 ᱢᱟᱥ 1.5 ᱢᱟᱥ ᱞᱮᱠᱟ ᱦᱚᱭᱛᱳ ᱪᱟᱹᱞᱩᱜ ᱛᱟᱠᱚᱣᱟ᱾ ᱠᱤ ᱡᱟᱹᱱᱤ ᱛᱤᱱ ᱫᱤᱱ ᱠᱚ ᱪᱟᱞᱟᱣ ᱫᱟᱲᱮᱭᱟᱜᱼᱟ, ᱤᱧ ᱢᱟ ᱛᱤᱱ ᱫᱤᱱ ᱩᱛᱩ ᱫᱟᱲᱮᱭᱟᱜ ᱜᱮ ᱵᱟᱲᱟᱭ ᱛᱮ᱾ ᱟᱨ ᱱᱚᱜᱼᱚᱭ ᱡᱤᱞ ᱟᱹᱜᱩ ᱠᱟᱫᱟᱭ, ᱡᱤᱞ ᱟᱹᱜᱩ ᱠᱟᱛᱮ ᱢᱚᱥᱞᱟ ᱯᱷᱚᱥᱞᱟ ᱡᱷᱚᱛᱚ ᱨᱤᱫ ᱨᱮᱰᱤ ᱦᱩᱭ ᱠᱟᱱᱟ᱾ ᱟᱨ ᱱᱚᱜᱼᱚᱭ ᱮᱢᱟᱜ ᱠᱟᱱᱟᱭ, ᱢᱟᱱᱮ ᱤᱧ ᱜᱤᱧ ᱢᱟᱠᱷᱟᱣ ᱮᱫᱟ ᱯᱳᱭᱞᱳ, ᱤᱧ ᱢᱟ ᱫᱚ ᱵᱟᱭ ᱢᱟᱠᱷᱟᱣ ᱮᱫᱟ᱾ ᱟᱨ ᱱᱚᱜᱼᱚᱭ ᱵᱮᱥ ᱴᱷᱤᱠ ᱤᱧ ᱢᱟᱠᱷᱟᱣ ᱮᱫᱟ, ᱢᱟᱱᱮ ᱵᱮᱥ ᱴᱷᱤᱠ ᱢᱟᱠᱷᱟᱣ ᱦᱩᱭᱩᱜᱼᱟ, ᱛᱤᱱᱟᱹᱜ ᱥᱩᱱᱫᱚᱨ ᱢᱟᱠᱷᱟᱣ ᱫᱟᱲᱮᱭᱟᱜᱼᱟ ᱩᱱᱟᱹᱜ ᱵᱷᱟᱜᱮ, ᱢᱟᱱᱮ ᱵᱮᱥ ᱴᱷᱤᱠ ᱟᱨᱠᱤ ᱢᱚᱥᱞᱟ ᱠᱚ ᱵᱚᱞᱚᱱᱟ ᱡᱤᱞ ᱨᱮ᱾ ᱟᱨ ᱡᱟᱦᱟᱸ ᱞᱮᱠᱟ ᱢᱟᱠᱷᱟᱣ ᱞᱮᱠᱷᱟᱱ ᱥᱮᱨᱚᱠᱚᱢ ᱫᱚ ᱵᱟᱝ ᱵᱚᱞᱚᱱᱟ ᱥᱮ᱾ ᱳᱭ ᱡᱚᱱᱱᱚ ᱵᱷᱟᱜᱮ ᱴᱷᱤᱠ ᱥᱤᱯᱤ ᱥᱤᱯᱤ ᱟᱹᱭᱠᱟᱹᱣ ᱟᱹᱭᱠᱟᱹᱣ ᱛᱮ ᱢᱟᱠᱷᱟᱣ ᱦᱩᱭᱩᱜᱼᱟ ᱟᱨᱠᱤ᱾ ᱢᱟᱱᱮ ᱪᱮᱫ ᱤᱧ ᱞᱟᱹᱭᱟ, ᱵᱷᱟᱜᱮ ᱴᱷᱤᱠ ᱢᱟᱠᱷᱟᱣ ᱦᱩᱭᱩᱜᱼᱟ᱾ ᱤᱧ ᱫᱚ ᱯᱚᱨᱮ ᱛᱤᱧ ᱮᱰᱤᱴ ᱫᱟ, ᱦᱮᱸ᱾ ᱟᱨ ᱞᱟᱦᱟ ᱵᱚᱞᱛᱮ ᱟᱨᱦᱚᱸ ᱤᱧ ᱢᱟ ᱢᱚᱥᱞᱟ ᱠᱚ ᱠᱚᱢ ᱠᱚᱢᱤᱧ ᱧᱮᱞ ᱠᱮᱫ ᱛᱮ ᱟᱨᱦᱚᱸᱭ ᱮᱢᱟᱫᱟ᱾ ᱟᱨ ᱞᱮ ᱯᱤᱴᱷᱟᱹ ᱞᱮᱫᱟ ᱪᱷᱚᱴᱤ, ᱛᱟᱨ ᱢᱟᱱᱮ ᱰᱷᱮᱨ ᱢᱚᱥᱞᱟ ᱜᱮ ᱞᱟᱜᱟᱜᱼᱟ᱾ ᱱᱚᱜᱼᱚᱭ ᱥᱤᱯᱤ ᱠᱚ ᱦᱩᱭ ᱜᱚᱫᱚᱜ ᱠᱟᱱ ᱛᱤᱧᱟᱹ᱾ ᱥᱤᱯᱤ ᱠᱚ ᱦᱩᱭ ᱞᱮᱱᱠᱷᱟᱱ ᱜᱮ ᱯᱤᱴᱷᱟᱹᱭ ᱦᱩᱭᱩᱜᱼᱟ᱾ ᱟᱨ ᱵᱟᱵᱟ ᱚᱱᱛᱮ ᱫᱚᱢᱮ ᱜᱳᱞ ᱫᱟᱭ, ᱦᱮᱢᱮ ᱦᱩᱭᱩᱜᱼᱟ ᱟᱨᱦᱚᱸ᱾ ᱡᱟᱹᱯᱤᱫ ᱥᱟᱱᱟᱭᱮ ᱠᱟᱱᱟ ᱡᱟᱹᱱᱤᱡ, ᱡᱟᱹᱯᱤᱫᱟᱭ᱾ ᱟᱫᱚ ᱟᱹᱰᱤ ᱜᱷᱟᱹᱲᱤᱡ ᱢᱟᱱᱮ ᱵᱟᱡᱟᱣ ᱱᱟ ᱰᱷᱮᱨ ᱜᱮ, 8:30, 9ᱴᱟ᱾ ᱟᱨ ᱵᱟᱵᱟ ᱫᱚ ᱧᱤᱫᱟᱹ ᱛᱚᱨᱟᱭ ᱡᱟᱹᱯᱤᱫ ᱜᱮ ᱵᱮᱥᱤᱨ ᱵᱷᱟᱜᱽ ᱜᱮ᱾ ᱟᱨ ᱡᱮᱫᱤᱱ ᱡᱮᱢᱚᱱ ᱠᱷᱮᱞ, ᱢᱟᱱᱮ ᱠᱷᱮᱞ ᱦᱚᱸ ᱠᱷᱮᱞ ᱜᱮ, ᱵᱟᱝ ᱦᱚᱸ ᱵᱟᱝ, ᱡᱚᱠᱷᱚᱱ ᱡᱮᱢᱚᱱ᱾ ᱱᱚᱜᱼᱚᱭ ᱡᱷᱚᱛᱚ ᱦᱩᱭ ᱠᱟᱱᱟ᱾ ᱫᱤᱭᱮ ᱫᱚ ᱵᱷᱤᱰᱤᱭᱳ ᱵᱟᱹᱧ ᱠᱚᱨᱟᱣ ᱠᱟᱫᱟ᱾ ᱱᱚᱜᱼᱚᱭ ᱱᱤᱛᱚᱜ ᱫᱚ ᱮᱠᱟᱞᱛᱮ ᱤᱥᱤᱱ ᱠᱟᱛᱮᱫ᱾ ᱟᱨ ᱱᱚᱸᱰᱮ ᱜᱮ ᱵᱷᱤᱰᱤᱭᱳ ᱫᱚᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾